ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱟᱵᱚ ᱡᱟᱦᱟᱸ ᱢᱤᱥᱚᱱ ᱚᱞᱪᱤᱠᱤ ᱥᱮ ᱡᱚᱥ 2025, 100 ᱥᱮᱨᱢᱟ ᱚᱞᱪᱤᱠᱤ, ᱡᱟᱦᱟᱸ ᱫᱚ ᱟᱵᱚ 100% ᱚᱞᱪᱤᱠᱤ ᱯᱮᱨᱮᱡ ᱯᱩᱨᱩᱱ ᱞᱟᱹᱜᱤᱫ ᱡᱟᱦᱟᱸ ᱟᱵᱚ ᱢᱤᱥᱚᱱ ᱥᱮ ᱵᱷᱤᱥᱚᱱ ᱵᱚᱱ ᱪᱟᱞᱟᱣᱮᱫᱼᱟ, ᱚᱱᱟ ᱨᱮᱱᱟᱜ ᱠᱞᱟᱥ ᱠᱚ ᱦᱩᱭᱩᱜ ᱠᱟᱱᱟ, ᱟᱵᱚ ᱠᱞᱟᱥ ᱵᱚᱱ ᱠᱚᱨᱟᱣᱮᱫᱼᱟ᱾ ᱟᱨ ᱫᱩᱠ ᱨᱮᱱᱟᱜ ᱠᱟᱛᱷᱟ, ᱠᱚᱱᱴᱤᱱᱤᱭᱩ ᱡᱟᱦᱟᱸ ᱞᱮᱠᱟ ᱵᱷᱤᱰᱤᱭᱳ ᱱᱚᱣᱟ ᱪᱮᱱᱮᱞ ᱨᱮ ᱦᱤᱡᱩᱜ ᱠᱟᱱ ᱛᱟᱦᱮᱸᱱ, ᱢᱮᱱᱠᱷᱟᱱ ᱛᱮᱦᱮᱧ 4 ᱢᱟᱦᱟ ᱜᱟᱱ, 5 ᱢᱟᱦᱟ ᱜᱟᱱ ᱱᱚᱣᱟ ᱪᱮᱱᱮᱞ ᱨᱮ ᱵᱷᱤᱰᱤᱭᱳ ᱵᱟᱝ ᱦᱤᱡᱩᱜ ᱠᱟᱱᱟ᱾ ᱠᱟᱨᱚᱱ ᱠᱤᱪᱷᱩ ᱯᱨᱚᱵᱞᱮᱢ ᱞᱮᱱᱟ, ᱢᱟᱱᱮ ᱯᱷᱳᱱ ᱴᱟᱜ ᱜᱮ ᱵᱟᱹᱲᱤᱡ ᱞᱮᱱᱟ, ᱚᱱᱟ ᱞᱮᱠᱟᱛᱮ᱾ ᱟᱨ ᱛᱮᱦᱮᱧ ᱫᱚ ᱟᱵᱚ ᱵᱚᱱ ᱧᱮᱞᱟ ᱩ ᱛᱮ ᱜᱟᱵᱟᱱ᱾ ᱱᱚᱣᱟ ᱢᱟᱲᱟᱝ ᱨᱮ ᱟᱵᱚ ᱡᱟᱦᱟᱸᱭ ᱠᱚ ᱚ ᱛᱮ ᱜᱟᱵᱟᱱ, ᱟ ᱛᱮ ᱜᱟᱵᱟᱱ ᱟᱨ ᱤ ᱛᱮ ᱜᱟᱵᱟᱱ ᱵᱟᱝ ᱯᱮ ᱧᱮᱞ ᱟᱠᱟᱫ ᱛᱟᱵᱚᱱᱟ, ᱟᱯᱮ ᱠᱚᱫᱚ ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱨᱮᱜᱮ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱵᱟᱝ ᱫᱮᱨᱤ ᱠᱟᱛᱮ ᱮᱦᱚᱵᱮᱜᱼᱟ ᱵᱚᱱ ᱛᱮᱦᱮᱧ ᱩ ᱛᱮ ᱜᱟᱵᱟᱱ᱾ ᱩ ᱛᱮ ᱚᱠᱟ ᱞᱮᱠᱟ ᱵᱚᱱ ᱜᱟᱵᱟᱱ ᱞᱮᱠᱷᱟᱱ, ᱜᱟᱵᱟᱱ ᱠᱟᱛᱮ ᱩ ᱪᱤᱠᱤ ᱛᱮ ᱚᱠᱟ ᱞᱮᱠᱟ ᱜᱟᱵᱟᱱ ᱠᱟᱛᱮ ᱚᱠᱟ ᱞᱮᱠᱟ ᱟᱲᱟᱝᱚᱜ ᱠᱟᱱᱟ, ᱚᱱᱟ ᱵᱚᱱ ᱵᱟᱰᱟᱭᱟ᱾ ᱩ, ᱩ, ᱟᱵᱚ ᱫᱚ ᱥᱟᱱᱟᱢ ᱠᱚᱜᱮ ᱵᱚᱱ ᱵᱟᱲᱟᱭᱟ, ᱱᱚᱣᱟ ᱛᱩᱨᱩᱭ ᱜᱚᱴᱟᱝ ᱫᱚ ᱨᱟᱦᱟ ᱟᱲᱟᱝ ᱠᱟᱱᱟ᱾ ᱡᱟᱦᱟᱸᱭ ᱠᱚ ᱪᱤᱠᱤ ᱦᱟᱹᱴᱤᱧ ᱵᱟᱝᱯᱮ ᱵᱟᱲᱟᱭᱟ, ᱟᱯᱮ ᱠᱚᱫᱚ ᱱᱚᱣᱟ ᱪᱮᱱᱮᱞ ᱨᱮᱜᱮ ᱢᱮᱱᱟᱜᱼᱟ, ᱪᱤᱠᱤ ᱦᱟᱹᱴᱤᱧ ᱚᱸᱰᱮ ᱩᱫᱩᱜ ᱢᱮᱱᱟᱜᱼᱟ᱾ ᱱᱚᱣᱟ ᱠᱚᱫᱚ ᱚ, ᱟ, ᱤ, ᱩ, ᱮ, ᱳ, ᱱᱚᱣᱟ ᱠᱚᱫᱚ ᱨᱟᱦᱟ ᱟᱲᱟᱝ ᱠᱟᱱᱟ, ᱟᱨ ᱵᱟᱹᱠᱤ ᱠᱚᱫᱚ ᱠᱮᱪᱮᱫ ᱟᱲᱟᱝ ᱪᱤᱠᱤ ᱠᱟᱱᱟ᱾ ᱟᱫᱚ ᱱᱚᱣᱟ ᱪᱤᱠᱤ ᱜᱮ ᱟᱵᱚ ᱱᱤᱛ ᱫᱚ, ᱱᱚᱣᱟ ᱫᱚ ᱨᱟᱦᱟ ᱟᱲᱟᱝ, ᱩ ᱫᱚ ᱨᱟᱦᱟ ᱟᱲᱟᱝ ᱠᱟᱱᱟ᱾ ᱱᱚᱣᱟ ᱨᱟᱦᱟ ᱟᱲᱟᱝ ᱩ ᱥᱟᱞᱟᱜ ᱮᱴᱟᱜ ᱥᱟᱱᱟᱢ ᱠᱮᱪᱮᱫ ᱟᱲᱟᱝ ᱪᱤᱠᱤ ᱠᱚ ᱡᱚᱲᱟᱣ ᱠᱟᱛᱮ ᱚᱠᱟ ᱞᱮᱠᱟ ᱟᱲᱟᱝᱚᱜ ᱠᱟᱱᱟ, ᱚᱱᱟ ᱟᱲᱟᱝ ᱠᱚᱜᱮ ᱵᱚᱱ ᱧᱮᱞᱟ᱾ ᱫᱮᱞᱟ ᱛᱚᱵᱮ᱾ ᱩ, ᱩ ᱥᱟᱶᱛᱮ ᱚᱛ᱾ ᱩᱛ᱾ ᱩ ᱥᱮᱞᱮᱫ ᱚᱛ ᱥᱚᱢᱟᱱ ᱩᱛ᱾ ᱚᱱᱠᱟᱜᱮ ᱤᱱᱟᱹ ᱛᱟᱭᱚᱢ ᱢᱮᱱᱟᱜᱼᱟ ᱚᱜ ᱢᱮᱱᱟᱜᱼᱟ᱾ ᱩ ᱥᱮᱞᱮᱫ ᱚᱜ, ᱩᱜ, ᱩ ᱯᱞᱟᱥ ᱥᱮ ᱩ ᱥᱮᱞᱮᱫ ᱚᱝ, ᱩᱝ, ᱩ ᱥᱮᱞᱮᱫ ᱚᱞ, ᱩᱞ᱾ ᱱᱚᱰᱮ ᱟᱵᱚ ᱚ ᱯᱟᱱᱛᱮ ᱨᱮ ᱡᱟᱦᱟᱸ ᱠᱮᱪᱮᱫ ᱟᱲᱟᱝ ᱪᱤᱠᱤ ᱠᱚ ᱢᱮᱱᱟᱜᱼᱟ, ᱚᱱᱟ ᱠᱚ ᱩ ᱨᱟᱦᱟ ᱟᱲᱟᱝ ᱪᱤᱠᱤ ᱢᱟᱲᱟᱝ ᱠᱟᱛᱮᱫ ᱥᱮ ᱟᱹᱭᱩᱨ ᱦᱚᱪᱚ ᱠᱟᱛᱮᱫ ᱟᱨ ᱮᱴᱟᱜ ᱚ ᱯᱟᱱᱛᱮ ᱨᱮ ᱢᱮᱱᱟᱜ ᱡᱟᱦᱟᱸ ᱠᱮᱪᱮᱫ ᱟᱲᱟᱝ ᱠᱚ ᱜᱟᱹᱭᱩᱨ ᱦᱚᱪᱚ ᱠᱟᱛᱮᱫ ᱥᱮ ᱚᱱᱟ ᱛᱟᱭᱚᱢ ᱨᱮ ᱯᱟᱱᱛᱮ ᱠᱟᱛᱮᱫ ᱚᱠᱟ ᱞᱮᱠᱟ ᱟᱲᱟᱝᱚᱜ ᱠᱟᱱᱟ ᱵᱚᱱ ᱧᱮᱞ ᱠᱮᱜᱼᱟ᱾ ᱩ ᱚᱛ ᱩᱛ, ᱩ ᱚᱜ ᱩᱜ, ᱩ ᱚᱝ ᱩᱝ, ᱩ ᱚᱞ ᱩᱞ᱾ ᱚᱱᱠᱟᱜᱮ ᱟ ᱯᱟᱱᱛᱮ ᱨᱮ ᱡᱟᱦᱟᱸ ᱠᱚ ᱢᱮᱱᱟᱜ ᱚᱱᱟ ᱥᱟᱞᱟᱜ ᱵᱚᱱ ᱡᱚᱲᱟᱣ ᱞᱟᱹᱜᱤᱫ᱾ ᱩ ᱟᱠ, ᱩ ᱟᱠ, ᱩᱠ, ᱩ ᱟᱡ, ᱩᱡ, ᱩ ᱟᱢ, ᱩᱢ, ᱩ ᱟᱣ, ᱩᱣ᱾ ᱦᱚᱸᱜᱼᱚ ᱱᱚᱝᱠᱟ ᱟᱲᱟᱝᱚᱜ ᱠᱟᱱᱟ᱾ ᱩ ᱟᱠ, ᱩᱠ, ᱩ ᱟᱡ, ᱩᱡ, ᱩ ᱟᱢ, ᱩᱢ, ᱩ ᱟᱣ, ᱩᱣ᱾ ᱚᱱᱠᱟᱜᱮ ᱤᱱᱟᱹ ᱛᱟᱭᱚᱢ ᱤᱥ ᱯᱟᱱᱛᱮ ᱨᱮ ᱡᱟᱦᱟᱸ ᱠᱮᱪᱮᱫ ᱟᱲᱟᱝ ᱠᱚ ᱢᱮᱱᱟᱜᱼᱟ, ᱤᱥ, ᱤᱦ, ᱤᱧ, ᱤᱨ, ᱢᱟᱱᱮ ᱤ ᱯᱟᱱᱛᱮ ᱨᱮ ᱡᱟᱦᱟᱸ ᱠᱮᱪᱮᱫ ᱟᱲᱟᱝ ᱠᱚ ᱢᱮᱱᱟᱜᱼᱟ, ᱤ ᱯᱟᱱᱛᱮ ᱨᱮ ᱤᱥ, ᱤᱦ, ᱤᱧ, ᱤᱨ, ᱤᱥ, ᱤᱦ, ᱤᱧ, ᱤᱨ᱾ ᱚᱱᱟ ᱠᱚ ᱡᱚᱲᱟᱣ ᱠᱟᱛᱮ ᱚᱠᱟ ᱞᱮᱠᱟ ᱟᱲᱟᱝᱚᱜ ᱠᱟᱱᱟ ᱵᱚᱱ ᱧᱮᱞ ᱞᱮᱜᱮ᱾ ᱩ ᱤᱥ, ᱩᱥ, ᱩ ᱤᱥ, ᱩᱥ᱾ ᱚᱱᱠᱟᱜᱮ ᱩ ᱤᱦ, ᱩᱦ, ᱩᱦ, ᱩ ᱤᱧ, ᱩᱧ, ᱩᱧ᱾ ᱡᱟᱦᱟᱱᱟᱜ ᱵᱚᱱ ᱩᱧᱟ, ᱚᱱᱠᱟᱱᱟᱜ ᱠᱟᱛᱷᱟ ᱩᱧ ᱟᱵᱚᱨᱮ ᱢᱮᱱᱟᱜᱼᱟ, ᱩᱧ᱾ ᱤᱱᱟᱹ ᱛᱟᱭᱚᱢ ᱩ ᱤᱨ, ᱩᱨ, ᱩᱨ᱾ ᱱᱚᱣᱟ ᱫᱚ ᱯᱩᱨᱟᱹ ᱢᱤᱫᱴᱟᱝ ᱥᱚᱵᱫᱚ ᱥᱮ ᱟᱹᱲᱟᱹ ᱵᱮᱱᱟᱜ ᱠᱟᱱᱟ᱾ ᱩᱧ, ᱩᱨ, ᱱᱚᱜᱼᱚ ᱱᱚᱣᱟ ᱠᱚᱫᱚ ᱡᱟᱦᱟᱸ ᱞᱮᱠᱟ ᱟᱲᱟᱝ ᱮᱱᱟ, ᱱᱚᱣᱟ ᱠᱚᱵᱚᱱ ᱧᱮᱞ ᱠᱮᱫᱟ᱾ ᱩ ᱤᱥ, ᱩ ᱤᱥ, ᱩᱥ, ᱩ ᱤᱦ, ᱩᱦ, ᱩ ᱤᱧ, ᱩᱧ, ᱩ ᱤᱨ, ᱩᱨ᱾ ᱚᱱᱠᱟᱜᱮ ᱩ ᱯᱟᱱᱛᱮ ᱡᱟᱦᱟᱸ ᱢᱮᱱᱟᱜᱼᱟ ᱠᱮᱪᱮᱫ ᱟᱲᱟᱝ ᱠᱚ, ᱩᱪ, ᱩᱫ, ᱩᱲ, ᱩᱭ᱾ ᱚᱱᱟ ᱠᱚ ᱚᱠᱟ ᱞᱮᱠᱟ ᱟᱲᱟᱝᱚᱜ ᱠᱟᱱᱟ ᱵᱚᱱ ᱧᱮᱞᱟ᱾ ᱩ ᱩᱪ, ᱩᱪ, ᱩ ᱩᱫ, ᱩᱫ, ᱩ ᱩᱬ, ᱩᱬ, ᱩ ᱩᱭ, ᱩᱭ᱾ ᱩ ᱩᱪ, ᱩᱪ, ᱩ ᱩᱫ, ᱩᱫ, ᱩ ᱩᱲ, ᱩᱲ, ᱩ ᱩᱭ, ᱩᱭ᱾ ᱚᱱᱠᱟᱜᱮ ᱟᱨᱚ ᱢᱮᱱᱟᱜᱼᱟ, ᱮ ᱨᱮ ᱡᱩᱫᱤ ᱡᱟᱦᱟᱸ ᱠᱚ ᱢᱮᱱᱟᱜᱼᱟ, ᱚᱱᱟ ᱠᱚ ᱡᱟᱦᱟᱸ ᱞᱮᱠᱟ ᱢᱮᱱᱟᱜᱼᱟ, ᱮᱯ, ᱮᱰ, ᱮᱱ, ᱮᱰ᱾ ᱱᱚᱣᱟ ᱠᱚ ᱡᱩᱫᱤ ᱵᱚᱱ ᱡᱚᱲᱟᱣᱟ, ᱚᱠᱟ ᱞᱮᱠᱟ ᱟᱲᱟᱝᱚᱜᱼᱟ? ᱩ ᱮᱯ, ᱩᱯ, ᱩᱯ, ᱩ ᱮᱯ, ᱩᱯ, ᱩ ᱮᱰ, ᱩᱰ, ᱩ ᱮᱰ, ᱩᱰ, ᱩ ᱮᱱ, ᱩᱱ, ᱦᱟᱱᱮ ᱩᱱ, ᱩᱱ, ᱩ ᱮᱲ, ᱩᱲ, ᱩᱲ᱾ ᱩ ᱮᱯ ᱨᱮ ᱡᱚᱲᱟᱣ ᱠᱟᱛᱮ ᱩᱯ, ᱩ ᱮᱰ ᱡᱚᱲᱟᱣ ᱠᱟᱛᱮ ᱩᱰ, ᱩ ᱮᱱ ᱡᱚᱲᱟᱣ ᱠᱟᱛᱮ ᱩᱱ, ᱩ ᱮᱲ ᱡᱚᱲᱟᱣ ᱠᱟᱛᱮ ᱩᱲ᱾ ᱟᱫᱚ ᱱᱚᱣᱟ ᱵᱚᱱ ᱧᱮᱞ ᱠᱮᱜᱼᱟ, ᱨᱟᱦᱟ ᱟᱲᱟᱝ ᱢᱟᱲᱟᱝ ᱠᱟᱛᱮ ᱥᱮ ᱞᱟᱦᱟ ᱠᱟᱛᱮ, ᱠᱮᱪᱮᱫ ᱟᱲᱟᱝ ᱛᱟᱭᱚᱢ ᱠᱟᱛᱮ ᱥᱮ ᱜᱟᱹᱭᱩᱨ ᱦᱚᱪᱚ ᱠᱟᱛᱮ ᱚᱠᱟ ᱞᱮᱠᱟ ᱟᱲᱟᱝᱚᱜ ᱠᱟᱱᱟ ᱵᱚᱱ ᱧᱮᱞ ᱠᱮᱜᱼᱟ᱾ ᱤᱱᱟᱹ ᱛᱟᱭᱚᱢ ᱞᱟᱛᱟᱨ ᱨᱮᱱᱟᱜ ᱳᱴ ᱨᱮᱱᱟᱜ ᱢᱮᱱᱟᱜᱼᱟ, ᱚᱱᱟ ᱫᱚ ᱟᱵᱚ ᱟᱵᱚᱛᱮ ᱴᱨᱟᱭ ᱛᱟᱵᱚᱱ ᱯᱮ, ᱪᱮᱥᱴᱟᱭ ᱛᱟᱵᱚᱱ ᱯᱮ, ᱚᱱᱟ ᱵᱚᱱ ᱜᱟᱱ ᱫᱟᱲᱮᱭᱟᱜ ᱠᱟᱱᱟ ᱥᱮ ᱵᱟᱝ, ᱛᱟᱭᱚᱢ ᱫᱟᱨᱟᱢ ᱠᱚᱢᱮᱱᱴ ᱨᱮ ᱚᱱᱟ ᱠᱚᱢᱮᱱᱴ ᱛᱟᱵᱚᱱ ᱯᱮ᱾ ᱥᱟᱶᱛᱮ ᱱᱤᱛ ᱫᱚᱵᱚᱱ ᱧᱮᱞᱟ ᱚᱱᱟ ᱩ ᱡᱟᱦᱟᱸ ᱨᱟᱦᱟ ᱟᱲᱟᱝ ᱠᱟᱱᱟ, ᱚᱱᱟ ᱨᱟᱦᱟ ᱟᱲᱟᱝ ᱟᱵᱚ ᱛᱟᱭᱚᱢ ᱠᱟᱛᱮ ᱟᱨ ᱥᱟᱱᱟᱢ ᱠᱮᱪᱮᱫ ᱟᱲᱟᱝ ᱠᱚ ᱞᱟᱦᱟ ᱠᱟᱛᱮ ᱚᱠᱟ ᱞᱮᱠᱟ ᱟᱲᱟᱝ ᱛᱮᱭᱟᱨᱚᱜ ᱠᱟᱱᱟ᱾ ᱢᱟᱱᱮ ᱱᱤᱛ ᱫᱚ ᱟᱵᱚ ᱵᱚᱱ ᱧᱮᱞ ᱠᱮᱜᱼᱟ ᱩ, ᱡᱟᱦᱟᱸ ᱩ, ᱱᱚᱣᱟ ᱫᱚᱵᱚᱱ ᱢᱟᱲᱟᱝ ᱠᱮᱜᱼᱟ ᱥᱮᱵᱚᱱ ᱞᱟᱦᱟ ᱠᱮᱜᱼᱟ ᱥᱮᱵᱚᱱ ᱟᱹᱭᱩᱨ ᱦᱚᱪᱚ ᱠᱮᱫᱮᱭᱟ, ᱱᱤᱛ ᱫᱚ ᱩ ᱫᱚ ᱮᱴᱟᱜ ᱠᱮᱪᱮᱫ ᱟᱲᱟᱝ ᱠᱚᱨᱮ ᱵᱚᱱ ᱛᱟᱭᱚᱢᱮᱭᱟ ᱥᱮᱵᱚᱱ ᱜᱟᱹᱭᱩᱨᱮᱭᱟ᱾ ᱚᱱᱠᱟ ᱠᱟᱛᱮ ᱚᱠᱟ ᱞᱮᱠᱟ ᱟᱲᱟᱝ ᱵᱮᱱᱟᱜ ᱠᱟᱱᱟ, ᱫᱮᱞᱟ ᱛᱚᱵᱮ ᱚᱱᱟ ᱵᱚᱱ ᱧᱮᱞ ᱞᱮᱜᱮ᱾ ᱡᱮᱢᱚᱱ ᱱᱚᱰᱮ ᱠᱮᱪᱮᱫ ᱟᱲᱟᱝ ᱠᱚᱫᱚ ᱚᱠᱟ ᱠᱟᱱᱟ? ᱚᱛ, ᱚᱜ, ᱚᱝ, ᱚᱞ, ᱟᱠ, ᱟᱡ, ᱟᱢ, ᱟᱣ, ᱤᱥ, ᱤᱦ, ᱤᱧ, ᱤᱨ, ᱦᱚᱸᱜᱼᱚ ᱱᱚᱣᱟ ᱠᱚᱫᱚ ᱠᱮᱪᱮᱫ ᱟᱲᱟᱝ ᱠᱟᱱᱟ᱾ ᱟᱫᱚ ᱱᱚᱣᱟ ᱨᱮ, ᱱᱚᱣᱟ ᱠᱚ ᱛᱟᱭᱚᱢ ᱨᱮ ᱩ ᱵᱚᱱ ᱡᱚᱲᱟᱣᱮᱭᱟ ᱥᱮ ᱱᱚᱣᱟ ᱛᱟᱭᱚᱢ ᱨᱮᱵᱚᱱ ᱜᱟᱹᱭᱩᱨ ᱦᱚᱪᱚᱭᱮᱭᱟ᱾ ᱟᱨ ᱚᱱᱟ ᱟᱲᱟᱝ ᱚᱠᱟ ᱞᱮᱠᱟ ᱦᱩᱭᱩᱜᱼᱟ, ᱚᱱᱟ ᱜᱮᱵᱚᱱ ᱧᱮᱞᱟ᱾ ᱫᱮᱞᱟ ᱛᱚᱵᱮ᱾ ᱚᱛ, ᱩ ᱨᱮᱵᱚᱱ ᱜᱟᱹᱭᱩᱨ ᱠᱮᱫᱮᱭᱟ, ᱩ ᱵᱚᱱ ᱜᱟᱹᱭᱩᱨ ᱠᱮᱫᱮᱭᱟ᱾ ᱤᱱᱟᱹ ᱛᱟᱭᱚᱢ ᱱᱚᱣᱟ ᱚ, ᱩ, ᱚᱝ, ᱩ, ᱚᱞ, ᱩ᱾ ᱚᱛ ᱩᱛᱩ, ᱚᱜ ᱩᱜᱩ, ᱚᱝ ᱩᱝᱩ, ᱚᱱᱠᱟᱱᱟᱜ ᱟᱲᱟᱝ ᱫᱚ ᱟᱹᱰᱤ ᱠᱚᱢ ᱜᱮ ᱢᱮᱱᱟᱜᱼᱟ ᱥᱟᱱᱛᱟᱲ ᱨᱮ᱾ ᱚᱞ ᱩᱞᱩ, ᱚᱞ ᱩᱞᱩ, ᱚᱛ ᱩᱛᱩ, ᱚᱜ ᱩᱜᱩ, ᱚᱝ ᱩᱝᱩ, ᱚᱞ ᱩᱞᱩ᱾ ᱱᱚᱝᱠᱟ ᱜᱮ ᱤᱱᱟᱹ ᱛᱟᱭᱚᱢ ᱟ ᱯᱟᱱᱛᱮ ᱨᱮ ᱡᱟᱦᱟᱸ ᱠᱮᱪᱮᱫ ᱟᱲᱟᱝ ᱠᱚ ᱢᱮᱱᱟᱜᱼᱟ, ᱚᱱᱟ ᱥᱟᱞᱟᱜ ᱵᱚᱱ ᱡᱚᱲᱟᱣᱟ᱾ ᱟ ᱯᱟᱱᱛᱮ ᱨᱮ ᱢᱮᱱᱟᱜᱼᱟ ᱟᱠ, ᱟᱡ, ᱟᱢ, ᱟᱣ᱾ ᱟᱫᱚ ᱱᱚᱣᱟ ᱥᱟᱞᱟᱜ ᱡᱚᱲᱟᱣ ᱠᱟᱛᱮ ᱩ ᱨᱟᱦᱟ ᱟᱲᱟᱝ ᱛᱟᱭᱚᱢ ᱦᱚᱪᱚ ᱠᱟᱛᱮ ᱥᱮ ᱜᱟᱹᱭᱩᱨ ᱦᱚᱪᱚ ᱠᱟᱛᱮ ᱚᱠᱟ ᱞᱮᱠᱟ ᱟᱲᱟᱝᱚᱜ ᱠᱟᱱᱟ? ᱟᱠ ᱩᱠᱩ, ᱟᱡ ᱩᱡᱩ, ᱟᱢ ᱩᱢᱩ, ᱟᱣ ᱩᱣᱩ᱾ ᱟᱨ ᱵᱚᱱ ᱧᱮᱞ ᱠᱮᱫᱟ ᱠᱮᱪᱮᱫ ᱟᱲᱟᱝ ᱵᱚᱱ ᱞᱟᱦᱟ ᱠᱮᱫᱮᱭᱟ ᱟᱨ ᱨᱟᱦᱟ ᱟᱲᱟᱝ ᱵᱚᱱ ᱛᱟᱭᱚᱢ ᱠᱮᱫᱮᱭᱟ, ᱩ ᱨᱟᱦᱟ ᱟᱲᱟᱝ, ᱟᱨ ᱚᱱᱠᱟᱛᱮ ᱚᱠᱟ ᱞᱮᱠᱟ ᱡᱚᱲᱟᱜ ᱠᱟᱱᱟ ᱚᱱᱟ ᱠᱚᱵᱚᱱ ᱧᱮᱞᱮᱜᱼᱟ᱾ ᱟᱠ, ᱩᱠᱩ, ᱟᱡ, ᱩᱡᱩ, ᱟᱢ, ᱩᱢᱩ, ᱟᱣ, ᱩᱣᱩ᱾ ᱚᱱᱠᱟᱜᱮ ᱤᱥ ᱯᱟᱱᱛᱮ ᱨᱮ ᱡᱟᱦᱟᱸ ᱠᱚ ᱢᱮᱱᱟᱜᱼᱟ, ᱤ ᱯᱟᱱᱛᱮ ᱨᱮ ᱤᱥ, ᱤᱦ, ᱤᱧ, ᱤᱨ᱾ ᱱᱚᱣᱟ ᱥᱟᱞᱟᱜ ᱡᱚᱲᱟᱣ ᱠᱟᱛᱮ ᱚᱠᱟ ᱞᱮᱠᱟ ᱟᱲᱟᱝᱚᱜ ᱠᱟᱱᱟ ᱵᱚᱱ ᱧᱮᱞᱟ᱾ ᱤᱥ ᱩ, ᱥᱩ, ᱤᱦ ᱩ, ᱦᱩ, ᱤᱧ ᱩ, ᱧᱩ, ᱡᱟᱦᱟᱱᱟᱜ ᱧᱩ, ᱤᱨ ᱩ, ᱨᱩ᱾ ᱱᱚᱣᱟ ᱨᱩ ᱟᱨ ᱧᱩ ᱦᱚᱸ ᱢᱤᱫᱴᱟᱝ ᱯᱩᱨᱟᱹᱯᱩᱨᱤ ᱥᱮ ᱢᱤᱫᱴᱟᱝ ᱥᱚᱢᱯᱩᱨᱱᱚ ᱟᱹᱲᱟᱹ ᱠᱟᱱᱟ ᱥᱮ ᱥᱚᱵᱫᱚ ᱠᱟᱱᱟ, ᱢᱟᱱᱮ ᱯᱩᱨᱤᱯᱩᱨᱱᱚ ᱟᱹᱲᱟᱹ ᱵᱮᱱᱟᱣ ᱠᱟᱱᱟ᱾ ᱧᱮᱞ ᱠᱮᱜᱼᱟ ᱵᱚᱱ ᱤᱥ ᱩ ᱥᱩ, ᱤᱦ ᱩ ᱦᱩ, ᱤᱧ ᱩ ᱧᱩ, ᱤᱨ ᱩ ᱨᱩ᱾ ᱚᱱᱠᱟᱜᱮ ᱩ ᱯᱟᱱᱛᱮ ᱨᱮᱱᱟᱜ ᱦᱚᱸᱵᱚᱱ ᱧᱮᱞ ᱞᱮᱜᱮ᱾ ᱩ ᱯᱟᱱᱛᱮ ᱨᱮᱱᱟᱜ ᱩᱪ ᱢᱮᱱᱟᱜᱼᱟ, ᱩᱫ ᱢᱮᱱᱟᱜᱼᱟ, ᱩᱲ ᱢᱮᱱᱟᱜᱼᱟ, ᱩᱭ ᱢᱮᱱᱟᱜᱼᱟ᱾ ᱟᱫᱚ ᱱᱚᱣᱟ ᱨᱮᱵᱚᱱ ᱧᱮᱞ ᱞᱮᱜᱮ, ᱡᱮᱢᱚᱱ ᱩᱪ ᱩ, ᱪᱩ, ᱩᱫ ᱩ, ᱫᱩ, ᱩᱲ ᱩ, ᱲᱩ, ᱩᱭ ᱩ, ᱭᱩ᱾ ᱩᱪ ᱩ ᱪᱩ, ᱩᱫ ᱩ ᱫᱩ, ᱩᱲ ᱩ ᱲᱩ, ᱩᱭ ᱩ ᱭᱩ᱾ ᱤᱱᱟᱹ ᱛᱟᱭᱚᱢ ᱚᱱᱠᱟᱜᱮ ᱮᱰ, ᱮᱰ, ᱮᱱ, ᱮᱲ, ᱩᱰ, ᱩᱵ, ᱩᱝ, ᱩᱦ᱾ ᱱᱚᱣᱟ ᱠᱚ ᱡᱚᱲᱟᱣ ᱠᱟᱛᱮ ᱟᱵᱚ ᱱᱤᱡᱮ ᱱᱤᱡᱮᱛᱮ ᱪᱮᱥᱴᱟᱭ ᱛᱟᱵᱚᱱ ᱯᱮ, ᱚᱠᱟ ᱞᱮᱠᱟ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱟᱨ ᱚᱱᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱡᱩᱫᱤ ᱵᱟᱝ ᱯᱮ ᱫᱟᱲᱮᱭᱟᱜ ᱠᱟᱱ ᱠᱷᱟᱱ, ᱚᱱᱟ ᱦᱚᱸ ᱠᱚᱢᱮᱱᱴ ᱯᱮ᱾ ᱡᱩᱫᱤ ᱵᱟᱝ ᱜᱟᱱᱚᱜ ᱠᱟᱱ ᱠᱷᱟᱱ, ᱱᱚᱣᱟ ᱪᱮᱛᱟᱱ ᱨᱮᱜᱮ ᱢᱤᱫᱴᱟᱝ ᱵᱷᱤᱰᱤᱭᱳ ᱱᱟᱦᱟᱜ ᱵᱮᱱᱟᱜᱼᱟ᱾ ᱟᱨ ᱛᱮᱦᱮᱧ ᱫᱚ ᱱᱩᱱᱟᱹᱜ ᱦᱟᱹᱵᱤᱡ ᱜᱮ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱡᱚᱦᱟᱨ᱾